ᱦᱤᱡᱩᱜ ᱛᱟᱵᱚᱱ ᱯᱮ᱾ ᱵᱟᱹᱠᱤ ᱱᱚᱝᱠᱟ ᱡᱚᱵᱽᱨᱟ ᱠᱚ ᱡᱚᱢᱟ ᱦᱚᱴᱚ ᱠᱟᱜᱼᱟ, ᱵᱟᱹᱠᱤ ᱟᱞᱮ ᱞᱮ ᱠᱟᱹᱢᱤᱭᱟ ᱱᱟᱜ, ᱥᱟᱯᱷᱟᱭᱟ᱾ ᱟᱯᱮ ᱡᱚᱵᱽᱨᱟ ᱦᱚᱴᱚ ᱠᱟᱜᱼᱟ, ᱟᱞᱮ ᱞᱮ ᱥᱟᱯᱷᱟᱭᱟ᱾ ᱢᱟ ᱛᱚ ᱦᱤᱡᱩᱜ ᱟᱯᱮ, ᱢᱮᱞᱟ ᱠᱚᱯᱮ ᱧᱮᱞᱟ ᱯᱮ, ᱟᱞᱮᱭᱟᱜ ᱠᱚᱥᱴᱚ ᱪᱤᱠᱟᱹᱭᱟᱯᱮ, ᱠᱚᱥᱴᱚ ᱫᱚ ᱦᱩᱭᱩᱜ ᱜᱮᱭᱟ, ᱢᱟᱨᱟᱝ ᱢᱮᱞᱟ ᱞᱮ ᱠᱷᱩᱞᱟᱹᱣ ᱠᱟᱣᱱᱟᱞᱮ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱫᱤᱱ ᱱᱟᱣᱟ ᱵᱞᱚᱜ ᱨᱮ ᱟᱯᱮ ᱠᱚ ᱥᱟᱞᱟᱜ ᱥᱟᱹᱜᱩᱱ ᱫᱟᱨᱟᱢ ᱦᱩᱭᱩᱜ ᱠᱟᱱᱟ᱾ ᱯᱟᱨᱚᱢᱮᱱᱟ ᱵᱟᱨᱥᱤᱧ ᱯᱮ ᱢᱟᱦᱟ ᱦᱩᱭᱮᱱ, ᱵᱟᱨᱥᱤᱧ ᱦᱩᱭᱮᱱᱟ, ᱯᱚᱨᱚᱵᱽ ᱠᱚ ᱟᱹᱰᱤ ᱱᱟᱯᱟᱭ ᱛᱮᱜᱮ ᱯᱟᱨᱚᱢᱮᱱ ᱛᱟᱞᱮᱭᱟ᱾ ᱚᱱᱟ ᱛᱟᱞᱟ ᱨᱮᱫᱚ ᱟᱹᱰᱤ ᱛᱮᱫ ᱜᱮ ᱯᱚᱨᱚᱵᱽ ᱢᱤᱫᱴᱟᱝ ᱡᱟᱭᱜᱟ ᱨᱮ, ᱡᱟᱦᱟᱸ ᱡᱟᱭᱜᱟ ᱨᱮ ᱡᱩᱫᱤ ᱯᱚᱨᱚᱵᱽ ᱦᱩᱭᱩᱜᱼᱟ ᱥᱮ, ᱚᱱᱟ ᱛᱟᱞᱟ ᱨᱮᱫᱚ ᱟᱹᱰᱤ ᱨᱚᱠᱚᱢ ᱢᱤᱫᱴᱟᱝ ᱡᱷᱟᱢᱮᱞᱟ ᱠᱚ ᱛᱟᱦᱮᱱᱟ, ᱚᱲᱟᱜ ᱠᱚᱨᱮᱱᱟᱜ ᱦᱚᱸ ᱡᱷᱟᱢᱮᱞᱟ, ᱛᱟᱨᱯᱚᱨ ᱡᱟᱦᱟᱸ ᱡᱟᱭᱜᱟ ᱨᱮ ᱯᱚᱨᱚᱵᱽ ᱦᱩᱭᱩᱜᱼᱟ ᱚᱸᱰᱮ ᱢᱟ ᱟᱹᱰᱤ ᱨᱚᱠᱚᱢᱟᱜ ᱡᱷᱟᱢᱮᱞᱟ ᱛᱟᱦᱮᱸ ᱠᱟᱱᱟ᱾ ᱟᱨ ᱤᱧ ᱢᱟ ᱠᱚᱢᱤᱴᱤ ᱞᱮᱠᱟ ᱛᱮᱦᱚᱸᱧ ᱛᱟᱦᱮᱸ ᱠᱟᱱ ᱛᱟᱵᱚᱱᱟ, ᱛᱟᱨᱯᱚᱨ ᱚᱲᱟᱜ ᱨᱮ ᱱᱤᱱᱟᱹᱜ ᱜᱟᱱ ᱯᱮᱲᱟ ᱯᱟᱹᱣᱲᱟᱹ ᱠᱚᱠᱚ ᱛᱟᱦᱮᱸ ᱠᱟᱱᱟ, ᱱᱩᱠᱩ ᱠᱚ ᱮᱨᱮᱧᱡᱽᱢᱮᱱᱴ, ᱛᱟᱨᱯᱚᱨ ᱫᱤᱥᱚᱢ ᱦᱚᱲ ᱮᱨᱮᱧᱡᱽᱢᱮᱱᱴ, ᱱᱚᱣᱟ ᱡᱚᱲᱟ ᱡᱩᱲᱤ ᱛᱮᱜᱮ ᱵᱟᱨᱥᱤᱧ ᱪᱮᱫᱠᱟ ᱞᱮᱠᱟᱛᱮ ᱪᱚ ᱯᱟᱨᱚᱢᱮᱱᱟ, ᱟᱹᱰᱤ ᱵᱩᱡᱽ ᱜᱮ ᱵᱟᱝ ᱵᱟᱲᱟᱭ ᱜᱮ ᱵᱟᱝ ᱵᱟᱲᱟᱭ ᱫᱟᱲᱮ ᱦᱩᱭ ᱞᱮᱱᱟ᱾ ᱟᱨ ᱛᱮᱦᱮᱧ ᱫᱚ ᱢᱚᱴᱟᱝ ᱦᱚᱞᱟ ᱠᱷᱚᱱ ᱜᱮ ᱯᱮᱲᱟ ᱫᱚᱠᱚ, ᱦᱚᱞᱟ ᱨᱮᱜᱮ ᱯᱮᱲᱟ ᱫᱚᱠᱚ, ᱢᱟᱫᱷᱮᱨ ᱨᱮᱜᱮ ᱯᱮᱲᱟ ᱫᱚᱠᱚ ᱫᱟᱹᱲ ᱪᱟᱵᱟ ᱟᱠᱟᱫ ᱛᱟᱞᱮᱭᱟ᱾ ᱛᱮᱦᱮᱧ ᱫᱚ ᱯᱩᱨᱟᱹ ᱟᱨᱦᱚᱸ ᱥᱟᱵᱷᱟᱵᱤᱠ ᱡᱤᱵᱚᱱ ᱪᱮᱫᱠᱟ ᱛᱟᱦᱮᱸ ᱠᱟᱱ ᱛᱟᱵᱚᱱᱟ ᱚᱱᱠᱟ ᱜᱮᱵᱚ ᱨᱩᱣᱟᱹᱲ ᱦᱮᱡ ᱟᱠᱟᱱᱟ᱾ ᱟᱨ ᱱᱚᱰᱮ ᱫᱚ ᱥᱮᱛᱟᱜ ᱯᱟᱭᱟᱨ ᱨᱮᱜᱮ ᱥᱮᱸᱜᱮᱞ ᱫᱷᱚᱨᱟᱣ ᱞᱟᱹᱜᱤᱫ ᱛᱮ ᱱᱩᱭ ᱫᱚ ᱦᱟᱸᱜ ᱱᱚᱜᱼᱚ ᱱᱚᱣᱟ ᱨᱚᱦᱚᱲ ᱠᱚᱧᱪᱟ ᱠᱚ ᱢᱮᱱᱟᱜᱼᱟ, ᱱᱚᱣᱟ ᱠᱚᱜᱮ ᱦᱟᱸᱜ ᱮ ᱥᱟᱢᱴᱟᱣ ᱤᱫᱤᱭᱮᱫ ᱛᱟᱵᱚᱱᱟᱭ᱾ ᱪᱮᱫᱟᱜ ᱥᱮ ᱢᱚᱴᱟ ᱢᱚᱴᱟ ᱥᱟᱦᱟᱱ ᱨᱮᱫᱚ ᱱᱚᱣᱟ ᱨᱚᱦᱚᱲ ᱠᱚᱧᱪᱟ ᱡᱩᱫᱤ ᱵᱟᱢ ᱮᱢᱟᱜᱼᱟ, ᱛᱟᱦᱚᱞᱮ ᱵᱟᱭ ᱫᱷᱚᱨᱟᱣ ᱞᱟᱹᱜᱤᱫᱚᱜᱼᱟ᱾ ᱵᱟᱝ, ᱫᱟᱠᱟ ᱠᱚᱫᱚ ᱮᱠᱷᱚᱱᱳ ᱟᱹᱣᱨᱤ ᱦᱟᱸᱜ ᱞᱮ ᱪᱚᱸᱫᱟᱭᱟᱞᱮ᱾ ᱦᱚᱸᱜᱼᱚᱭ ᱱᱤᱛ ᱜᱷᱟᱹᱲᱤᱡ ᱜᱮ ᱵᱮᱨᱮᱫ ᱦᱩᱭ ᱟᱠᱟᱱᱟ ᱟᱨ ᱤᱧ ᱢᱟ ᱦᱚᱸᱜᱼᱚᱭ ᱵᱨᱟᱥ ᱥᱟᱵ ᱠᱟᱛᱮᱫ ᱜᱮ ᱢᱮᱱᱟᱧ ᱛᱟᱵᱚᱱᱟ᱾ ᱵᱨᱟᱥ ᱦᱚᱸ ᱟᱹᱣᱨᱤᱧ ᱵᱨᱟᱥᱚᱜᱼᱟ᱾ ᱥᱮᱛᱟᱜ ᱯᱟᱭᱟᱨ ᱨᱮ ᱵᱤᱨ ᱥᱮᱫ ᱤᱧ ᱪᱟᱞᱟᱣ ᱞᱮᱱ ᱛᱟᱵᱚᱱᱟ, ᱩᱱᱠᱩ ᱢᱮᱨᱚᱢ ᱡᱟᱦᱟᱸ ᱢᱮᱱᱟᱜ ᱠᱚ ᱛᱟᱵᱚᱱᱟ, ᱩᱱᱠᱩ ᱞᱟᱹᱜᱤᱫ ᱛᱮ ᱥᱟᱨᱡᱚᱢ ᱯᱟᱞᱟ ᱠᱟᱹᱴᱤᱡ ᱤᱧ ᱟᱹᱜᱩ ᱟᱠᱟᱫᱟ᱾ ᱚᱱᱟ ᱜᱮᱠᱚ ᱡᱚᱢ ᱵᱟᱲᱟᱭ ᱫᱟᱠᱚ᱾ ᱤᱧ ᱫᱚ ᱱᱩᱠᱩ ᱠᱟᱹᱡ ᱠᱟᱹᱡ ᱛᱮ ᱯᱟᱹᱨᱠᱟᱹᱣ ᱦᱩᱭᱩᱜᱼᱟ, ᱪᱮᱫᱟᱜ ᱥᱮ ᱱᱤᱭᱟᱹ ᱥᱚᱢᱚᱭ ᱫᱚ ᱦᱟᱸᱜ ᱟᱹᱰᱤ ᱨᱚᱠᱚᱢ ᱤᱭᱟᱹ ᱛᱟᱦᱮᱱᱟ, ᱢᱟᱱᱮ ᱱᱚᱣᱟ ᱠᱚᱨᱮ ᱦᱚᱸ ᱥᱚᱵᱽᱡᱤ ᱴᱚᱵᱽᱡᱤ ᱠᱚᱠᱚ ᱮᱢᱟᱠᱚ, ᱚᱱᱟ ᱠᱟᱨᱚᱱ ᱛᱮ ᱱᱩᱠᱩ ᱫᱚ ᱡᱚᱢᱟᱜ ᱛᱮ ᱠᱟᱹᱴᱤᱡ ᱠᱚ ᱚᱵᱷᱟᱵᱽ ᱜᱚᱫᱚᱜᱼᱟ ᱱᱤᱭᱟᱹ ᱥᱚᱢᱚᱭ᱾ ᱟᱨ ᱚᱱᱟ ᱠᱟᱨᱚᱱ ᱛᱮᱜᱮ ᱥᱮᱛᱟᱜ ᱨᱮ ᱱᱩᱠᱩ ᱠᱟᱹᱴᱤᱡ ᱯᱟᱹᱨᱠᱟᱹᱣ ᱦᱩᱭᱩᱜᱼᱟ᱾ ᱫᱤᱱ ᱠᱟᱞᱚᱢ ᱢᱟ ᱟᱹᱰᱤ ᱪᱮᱦᱨᱟᱧ ᱯᱟᱹᱨᱠᱟᱹᱣ ᱞᱮᱫ ᱠᱚᱣᱟ, ᱥᱮᱛᱟᱜ ᱯᱟᱹᱞᱤᱧ ᱟᱹᱜᱩ ᱠᱮᱠᱚᱣᱟ, ᱢᱤᱫ ᱵᱮᱲᱟᱧ ᱟᱹᱜᱩᱣᱟᱠᱚ ᱠᱷᱟᱱ ᱜᱮ ᱟᱫᱚ ᱵᱤ ᱠᱚᱜᱼᱟ, ᱛᱟᱦᱮᱸ ᱠᱚᱜᱼᱟ ᱠᱚ, ᱛᱤᱠᱤᱱ ᱠᱟᱹᱴᱤᱡ ᱚᱱᱟ ᱠᱚᱨᱮ ᱪᱟᱹᱲᱭᱟᱹᱣ ᱵᱟᱲᱟ ᱦᱩᱭ ᱠᱚᱜᱼᱟ᱾ ᱱᱚᱝᱠᱟ ᱠᱟᱛᱮᱫ ᱜᱮ ᱱᱮᱥ ᱢᱟ ᱟᱫᱚ ᱵᱟᱠᱚ ᱯᱟᱹᱨᱠᱟᱹᱣ ᱞᱟᱹᱜᱤᱫ ᱟᱠᱟᱱᱟ ᱚᱱᱠᱟ ᱞᱮᱠᱟ ᱛᱮᱫᱚ, ᱢᱟᱱᱮ ᱡᱟᱦᱟᱸᱢ ᱟᱹᱜᱩᱣᱟᱠᱚ ᱚᱱᱟ ᱫᱚ ᱵᱟᱠᱚ ᱡᱚᱢ ᱞᱟᱹᱜᱤᱫ᱾ ᱟᱨ ᱱᱩᱭ ᱢᱟ ᱥᱮᱛᱟᱜ ᱯᱟᱭᱟᱨ ᱨᱮᱜᱮ ᱵᱤᱥᱠᱩᱴ ᱠᱚᱭ ᱡᱚᱢᱮᱫ ᱛᱟᱵᱚᱱᱟ᱾ ᱫᱟᱹᱛᱟᱹᱱᱤ ᱞᱮᱱᱟᱢ ᱥᱮ ᱵᱟᱝ? ᱦᱮᱸ? ᱫᱟᱹᱛᱟᱹᱱᱤ ᱠᱟᱱᱟᱢ? ᱛᱤᱨᱮᱢ ᱫᱟᱹᱛᱟᱹᱱᱤ? ᱱᱤᱛᱚᱜ ᱜᱮᱢ ᱫᱟᱹᱛᱟᱹᱱᱤ ᱠᱟᱱᱟ? ᱫᱟᱹᱛᱟᱹᱱᱤ ᱞᱮᱱᱟᱭ? ᱫᱟᱹᱛᱟᱹᱱᱤ ᱠᱟᱫᱮᱭᱟᱢ? ᱟᱪᱪᱷᱟ, ᱴᱷᱤᱠ ᱜᱮᱭᱟ, ᱛᱟᱦᱚᱞᱮ ᱤᱧ ᱜᱮ ᱫᱟᱹᱛᱟᱹᱱᱤ ᱛᱮᱜᱤᱧ ᱛᱟᱭᱱᱚᱢ ᱟᱠᱟᱱ ᱛᱟᱵᱚᱱᱟ, ᱤᱧ ᱜᱮ ᱟᱹᱣᱨᱤᱧ ᱫᱟᱹᱛᱟᱹᱱᱤᱜ ᱛᱟᱵᱚᱱᱟ᱾ ᱛᱚ ᱵᱨᱟᱥ ᱠᱚᱧ ᱥᱟᱵ ᱟᱠᱟᱱ ᱛᱤᱧ ᱦᱮᱡ ᱟᱠᱟᱱ ᱛᱟᱵᱚᱱᱟ, ᱱᱚᱛᱮ ᱠᱷᱚᱱᱟᱜ ᱜᱮ ᱵᱞᱚᱜ ᱴᱟᱜ ᱥᱩᱴ ᱦᱩᱭᱩᱜ ᱠᱟᱱᱟ᱾ ᱟᱨ ᱟᱯᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱮᱨᱮᱧᱡᱽᱢᱮᱱᱴ ᱞᱮ ᱠᱚᱨᱟᱣ ᱞᱮᱫᱟ, ᱟᱹᱰᱤ ᱪᱮᱦᱨᱟ ᱢᱤᱫᱴᱟᱝ ᱮᱨᱮᱧᱡᱽᱢᱮᱱᱴ ᱞᱮ ᱠᱚᱨᱟᱣ ᱞᱮᱫᱟ᱾ ᱟᱨ ᱠᱤᱪᱷᱩ ᱠᱤᱪᱷᱩ ᱦᱚᱲ ᱢᱮᱱᱟᱜ ᱠᱚᱣᱟ, ᱡᱷᱚᱛᱚ ᱫᱚ ᱵᱟᱝ, ᱛᱟᱯᱟᱢ ᱟᱠᱚ ᱦᱮᱡ ᱠᱟᱛᱮ᱾ ᱢᱮᱞᱟ ᱨᱮ ᱦᱮᱡ ᱠᱟᱛᱮ ᱠᱚ ᱛᱟᱯᱟᱢᱟ, ᱱᱚᱣᱟ ᱠᱚᱫᱚ ᱵᱟᱝ ᱴᱷᱤᱠ ᱠᱟᱱᱟ᱾ ᱯᱩᱨᱟᱹ ᱜᱮᱞᱮ ᱡᱚᱜ ᱥᱟᱯᱷᱟ ᱟᱠᱟᱫᱟ᱾ ᱟᱨ ᱢᱤᱫ ᱥᱟᱭᱤᱰ ᱢᱮᱱᱟᱜᱼᱟ, ᱚᱱᱟ ᱥᱟᱭᱤᱰ ᱡᱚᱜ ᱥᱟᱯᱷᱟ ᱞᱮᱠᱷᱟᱱ ᱟᱨ ᱦᱟᱱᱟ ᱚᱠᱟ ᱫᱷᱟᱨᱮ ᱛᱟᱦᱮᱸ ᱠᱟᱱᱟ, ᱦᱟᱱᱟ ᱤᱭᱟᱹ ᱦᱟᱺᱰᱤ ᱵᱷᱟᱹᱴᱤ ᱠᱚ ᱛᱟᱦᱮᱸ ᱠᱟᱱᱟ, ᱚᱱᱟ ᱥᱟᱭᱤᱰ ᱪᱟᱞᱟᱣ ᱦᱩᱭᱩᱜᱼᱟ, ᱛᱟᱦᱚᱞᱮ ᱯᱚᱨᱤᱥᱠᱟᱨ ᱩᱛᱟᱹᱨᱚᱜᱼᱟ᱾ ᱱᱚᱣᱟ ᱥᱟᱭᱤᱰ ᱛᱮᱦᱚᱸ ᱵᱷᱟᱹᱭ ᱟᱹᱰᱤ ᱢᱟᱨᱟᱠᱛᱚᱠ ᱢᱮᱱᱟᱜᱼᱟ, ᱯᱩᱨᱟᱹ ᱯᱩᱸᱰ ᱜᱮ ᱧᱮᱞᱚᱜ ᱠᱟᱱᱟ᱾ ᱵᱤᱨᱟᱴ, ᱟᱹᱰᱤ ᱱᱟᱯᱟᱭ, ᱫᱚᱢᱮ ᱠᱷᱟᱨᱟᱯ ᱛᱟᱦᱮᱸ ᱠᱟᱱᱟ ᱰᱟᱹᱦᱤ᱾ ᱵᱷᱟᱜᱮ ᱯᱚᱨᱤᱥᱠᱟᱨ ᱠᱟᱱᱟ, ᱱᱤᱛᱚᱜ ᱫᱚ ᱵᱷᱟᱜᱮ ᱜᱮ ᱧᱮᱞᱚᱜ ᱠᱟᱱᱟ᱾ ᱴᱟᱣᱩᱱ ᱫᱚ ᱯᱩᱨᱟᱹ ᱞᱮ ᱯᱚᱨᱤᱥᱠᱟᱨ ᱠᱟᱫᱟ, ᱱᱚᱣᱟ ᱥᱟᱭᱤᱰ ᱠᱷᱚᱱᱟᱜ ᱦᱟᱱᱟ ᱥᱟᱭᱤᱰ ᱠᱷᱚᱱᱟᱜ ᱞᱮ ᱯᱚᱨᱤᱥᱠᱟᱨ ᱟᱹᱜᱩ ᱠᱟᱫᱟ᱾ ᱮᱠᱫᱚᱢ ᱱᱚᱣᱟ ᱥᱟᱭᱤᱰ ᱞᱮ ᱯᱚᱨᱤᱥᱠᱟᱨ ᱠᱟᱫᱟ, ᱟᱨ ᱢᱤᱫ ᱥᱟᱭᱤᱰ ᱵᱟᱹᱠᱤ ᱢᱮᱱᱟᱜ ᱛᱟᱞᱮᱭᱟ᱾ ᱟᱹᱰᱤ ᱞᱮ ᱠᱟᱹᱢᱤ ᱠᱟᱫᱟ᱾ ᱟᱨ ᱠᱟᱜᱚᱡᱽ ᱠᱚ ᱛᱟᱦᱮᱸ ᱠᱟᱱᱟ ᱟᱹᱰᱤ ᱜᱟᱱ, ᱟᱨ ᱫᱚᱢᱮ ᱠᱚ ᱦᱚᱲ ᱞᱮᱱᱟ, ᱟᱹᱰᱤ ᱵᱟᱝ, ᱟᱹᱰᱤ ᱠᱚᱥᱴᱚ ᱛᱮ ᱢᱚᱴᱟᱢᱩᱴᱤ ᱥᱟᱯᱷᱟ ᱦᱩᱭᱮᱱ ᱜᱮᱭᱟ᱾ ᱟᱨᱦᱚᱸ ᱫᱟᱨᱟᱭ ᱠᱟᱱ ᱥᱮᱨᱢᱟ ᱚᱱᱠᱟ ᱜᱮ ᱢᱟᱱᱮ ᱦᱤᱡᱩᱜ ᱛᱟᱵᱚᱱ ᱯᱮ, ᱥᱟᱹᱠᱷᱤ ᱥᱚᱵᱷᱟᱭ ᱛᱟᱵᱚᱱ ᱯᱮ᱾ ᱵᱟᱹᱠᱤ ᱠᱟᱹᱢᱤ ᱫᱚ ᱟᱞᱮ ᱠᱟᱹᱢᱤᱭᱟ, ᱱᱚᱝᱠᱟ ᱜᱮᱞᱮ ᱥᱟᱯᱷᱟᱭᱟ᱾ ᱟᱨ ᱢᱤᱫ ᱥᱟᱭᱤᱰ ᱢᱮᱱᱟᱜ ᱛᱟᱞᱮ ᱜᱮᱭᱟ ᱵᱟᱹᱠᱤ᱾ ᱟᱨ ᱱᱚᱛᱮ ᱞᱟᱹᱰᱩ ᱫᱚᱠᱟᱱ ᱨᱮᱱᱟᱜ ᱡᱚᱛᱚ ᱜᱩᱞᱟᱹ ᱯᱮᱱᱰᱮᱞ ᱨᱮ ᱡᱚᱛᱚ ᱜᱩᱞᱟᱹ ᱠᱟᱹᱢᱤ ᱛᱟᱦᱮᱸ ᱠᱟᱱᱟ, ᱚᱸᱰᱮᱱᱟᱜ ᱦᱚᱸ ᱠᱚᱨᱟᱭ ᱠᱚ, ᱚᱱᱟ ᱠᱚᱦᱚᱸ ᱥᱟᱱᱟᱢᱟᱜ ᱜᱮᱞᱮ ᱥᱟᱯᱷᱟ ᱠᱩᱲᱟᱹᱣ ᱠᱟᱫᱟ᱾ ᱟᱨ ᱢᱤᱫ ᱥᱟᱭᱤᱰ ᱢᱮᱱᱟᱜᱼᱟ, ᱡᱟᱦᱟᱸ ᱫᱷᱟᱨᱮ ᱦᱟᱺᱰᱤ ᱵᱷᱟᱹᱴᱤ ᱛᱟᱦᱮᱸ ᱠᱟᱱᱟ, ᱚᱱᱟ ᱫᱷᱟᱨᱮᱱᱟᱜ ᱥᱟᱭᱤᱰ ᱵᱟᱹᱠᱤ ᱢᱮᱱᱟᱜ ᱛᱟᱞᱮᱭᱟ᱾ ᱠᱷᱟᱱ ᱜᱮ ᱱᱤᱭᱟᱹ ᱥᱮᱨᱢᱟ ᱞᱮᱠᱟ ᱫᱚ ᱥᱟᱯᱷᱟ ᱫᱚ ᱯᱩᱨᱟᱹᱣ ᱠᱮᱫᱟᱞᱮ ᱦᱟᱸᱜ᱾ ᱡᱟᱭᱦᱳᱠ ᱜᱮ, ᱟᱹᱰᱤ ᱜᱟᱱ ᱞᱮ ᱠᱟᱹᱢᱤ ᱠᱮᱜᱼᱟ ᱟᱨ ᱥᱚᱦᱨᱟᱭ ᱡᱟᱦᱟᱸ ᱞᱮᱠᱟ ᱠᱟᱛᱮᱞᱮ ᱯᱟᱨᱚᱢ ᱠᱮᱫ ᱜᱮᱭᱟ, ᱟᱨ ᱩᱱᱟᱹᱜ ᱜᱟᱱ ᱦᱚᱲ ᱞᱮ ᱱᱮᱣᱛᱟ ᱞᱮᱫ ᱠᱚᱣᱟ, ᱚᱱᱠᱟ ᱡᱟᱦᱟᱸ ᱜᱮ ᱯᱚᱨᱚᱵᱽ ᱮᱱᱮᱡ ᱠᱚ ᱛᱟᱦᱮᱸ ᱠᱟᱱᱟ ᱟᱹᱰᱤ ᱜᱟᱱ᱾ ᱟᱨ ᱛᱮᱦᱮᱧ ᱫᱚ ᱡᱷᱚᱛᱚ ᱠᱚᱞᱮ ᱚᱱᱟ ᱰᱟᱹᱦᱤ ᱠᱚᱞᱮ ᱥᱟᱯᱷᱟ ᱠᱮᱜᱼᱟ, ᱮᱠᱵᱟᱨ ᱡᱟᱦᱟᱸ ᱛᱤᱱᱟᱹᱜ ᱠᱟᱜᱚᱡᱽ ᱠᱚ ᱪᱮᱫ ᱠᱚ ᱛᱟᱦᱮᱸ ᱠᱟᱱᱟ, ᱡᱷᱚᱛᱚ ᱞᱮ ᱥᱟᱯᱷᱟ ᱠᱮᱜᱼᱟ᱾ ᱟᱨ ᱡᱟᱦᱟᱸ ᱛᱤᱱᱟᱹᱜ ᱠᱟᱹᱢᱤ ᱠᱚᱲᱟ ᱠᱚ, ᱠᱞᱟᱵᱽ ᱨᱮᱱ ᱠᱚᱲᱟ ᱠᱚ ᱫᱟᱠᱟ ᱞᱮ ᱤᱥᱤᱱᱮᱜᱼᱟ, ᱵᱟᱹᱠᱤ ᱥᱚᱵᱽᱡᱤ ᱠᱚ ᱚᱱᱛᱮ ᱦᱟᱱᱛᱮ ᱦᱚᱸ ᱥᱤᱢ ᱜᱮᱫ ᱪᱟᱞᱟᱜ ᱠᱟᱱᱟ᱾ ᱟᱹᱰᱤ ᱜᱟᱱ ᱛᱮᱦᱮᱧ ᱫᱚᱞᱮ ᱠᱚᱥᱴᱚᱭᱮᱱ ᱜᱮᱭᱟ ᱢᱩᱪᱟᱹᱫ ᱨᱮ᱾ ᱟᱨ ᱡᱟᱣ ᱥᱮᱨᱢᱟ ᱞᱮᱠᱟ ᱜᱮ ᱱᱤᱭᱟᱹ ᱫᱷᱟᱣ ᱟᱹᱰᱤ ᱜᱟᱱ ᱠᱚ ᱦᱚᱲ ᱞᱮᱱ ᱛᱟᱦᱮᱸᱫ᱾ ᱴᱷᱤᱠ ᱜᱮᱭᱟ, ᱟᱨ ᱫᱟᱨᱟᱭ ᱠᱟᱱ ᱥᱮᱨᱢᱟ ᱦᱚᱸ ᱱᱚᱝᱠᱟ ᱜᱮ ᱥᱟᱹᱠᱷᱤ ᱥᱚᱵᱷᱟᱭ ᱛᱟᱵᱚᱱ ᱯᱮ ᱢᱩᱨᱜᱟᱲᱟ᱾ ᱟᱨ ᱱᱮᱥ ᱦᱚᱸ ᱟᱹᱰᱤ ᱵᱮᱥ ᱜᱮ, ᱛᱟᱨ ᱟᱹᱰᱤ ᱫᱟᱭᱟ ᱜᱮᱞᱮ ᱵᱩᱡᱷᱟᱹᱣᱮᱫᱼᱟ᱾ ᱟᱹᱰᱤ ᱜᱟᱱ ᱞᱮ ᱥᱟᱯᱷᱟ ᱟᱠᱟᱱᱟ ᱰᱤᱥ ᱠᱚ ᱛᱮᱦᱮᱧ ᱫᱚ᱾ ᱟᱨ ᱫᱚᱢᱮ ᱨᱮᱸᱜᱮᱡ ᱦᱚᱸ ᱨᱮᱸᱜᱮᱡ ᱜᱮ ᱵᱩᱡᱷᱟᱹᱜ ᱠᱟᱱᱟ᱾ ᱡᱚᱛᱚ ᱞᱮ ᱛᱮᱦᱮᱧ ᱞᱮ ᱴᱷᱤᱠ ᱴᱷᱟᱠᱮᱜᱼᱟ, ᱫᱟᱠᱟ ᱠᱚᱞᱮ ᱩᱛᱩ ᱠᱚᱞᱮ ᱤᱥᱤᱱᱮᱜᱼᱟ᱾ ᱡᱚᱢ ᱵᱟᱲᱟ ᱠᱟᱛᱮ ᱛᱮᱦᱮᱧ ᱫᱚ ᱟᱫᱚ ᱱᱤᱭᱟᱹ ᱠᱚᱫᱚ ᱱᱟᱜ ᱠᱷᱟᱱ ᱯᱮᱱᱰᱮᱞ ᱵᱟᱞᱟ ᱠᱚ ᱠᱟᱹᱢᱤ ᱛᱟᱠᱚ ᱪᱷᱟᱲᱟ ᱤᱫᱤᱭᱟ᱾ ᱛᱚ ᱱᱤᱛᱚᱜ ᱫᱚ ᱩᱛᱩ ᱫᱚ ᱯᱩᱨᱟᱹ ᱤᱥᱤᱱ ᱨᱮᱰᱤ ᱩᱛᱟᱹᱨ ᱟᱠᱟᱫᱟᱞᱮ᱾ ᱱᱚᱰᱮ ᱵᱷᱟᱠᱟᱴ ᱵᱷᱟᱠᱟᱴ ᱦᱮᱰᱮᱡᱚᱜ ᱠᱟᱱᱟ, ᱦᱟᱱᱟ ᱫᱷᱟᱨᱮ ᱟᱨ ᱢᱤᱫᱴᱟᱝ ᱩᱛᱩᱜ ᱛᱟᱞᱮᱭᱟ, ᱟᱨ ᱱᱚᱣᱟ ᱫᱷᱟᱨᱮ ᱪᱷᱳᱞᱟ ᱛᱤᱠᱤ ᱢᱮᱱᱟᱜ ᱛᱟᱞᱮᱭᱟ, ᱟᱨᱦᱚᱸ ᱱᱚᱣᱟ ᱫᱷᱟᱨᱮ ᱯᱩᱨᱟᱹ ᱥᱚᱨᱚᱧᱡᱟᱢ ᱠᱚ ᱢᱮᱱᱟᱜᱼᱟ, ᱦᱟᱱᱟ ᱫᱷᱟᱨᱮ ᱢᱤᱫᱴᱟᱝ ᱜᱷᱮᱸᱴ ᱵᱮᱱᱟᱜ ᱠᱟᱱᱟ, ᱟᱨ ᱱᱚᱣᱟ ᱫᱷᱟᱨᱮ ᱫᱚ ᱡᱤᱞ ᱟᱨ ᱟᱹᱞᱩ ᱛᱮ ᱠᱷᱩᱵ ᱠᱚᱥᱟ ᱠᱚᱥᱟ ᱞᱮ ᱩᱛᱩᱭᱟᱞᱮ, ᱟᱹᱰᱤ ᱪᱚᱨᱚᱠ ᱥᱟᱺᱦᱤᱡ ᱞᱮ ᱡᱚᱢᱟ᱾ ᱟᱹᱰᱤ ᱡᱳᱨ ᱞᱮ ᱠᱟᱹᱢᱤ ᱞᱮᱫᱟ ᱞᱮ᱾ ᱱᱚᱣᱟ ᱰᱟᱹᱦᱤ ᱫᱚ ᱜᱨᱟᱣᱩᱱᱰ ᱯᱮ ᱧᱮᱞ ᱟᱠᱟᱫᱟ ᱛᱚ ᱦᱟᱸᱜ ᱯᱩᱨᱟᱹᱴᱟ ᱞᱮ ᱥᱟᱯᱷᱟ ᱟᱠᱟᱫᱟ᱾ ᱟᱨ ᱱᱚᱣᱟ ᱠᱷᱟᱹᱛᱤᱨ ᱛᱮ ᱛᱮᱦᱮᱧ ᱫᱚ ᱱᱚᱰᱮ ᱦᱟᱸᱜ ᱞᱮ ᱡᱚᱢ ᱧᱩᱭᱟ᱾ ᱱᱚᱣᱟ ᱫᱚ ᱡᱤᱞ ᱩᱛᱩ ᱠᱟᱱ ᱛᱟᱞᱮᱭᱟ, ᱟᱹᱰᱤ ᱪᱮᱦᱨᱟ ᱵᱷᱟᱠᱟᱴ ᱵᱷᱟᱠᱟᱴ᱾ ᱟᱨ ᱱᱚᱣᱟ ᱫᱷᱟᱨᱮ ᱫᱚ ᱦᱟᱸᱜ ᱜᱷᱮᱸᱴ ᱩᱛᱩᱜ ᱛᱟᱞᱮᱭᱟ, ᱠᱚᱯᱤ ᱨᱮᱭᱟᱜ ᱢᱤᱫᱴᱟᱝ ᱜᱷᱮᱸᱴ, ᱵᱚᱨᱵᱚᱴᱤ, ᱠᱚᱯᱤ ᱠᱚ ᱟᱨ ᱦᱟᱹᱠᱩ, ᱦᱟᱹᱠᱩᱧ ᱞᱟᱹᱭᱫᱟ ᱡᱮ ᱦᱟᱯᱮ ᱫᱚᱢᱮ ᱫᱷᱩᱣᱟᱹ, ᱫᱚᱢᱮ ᱫᱷᱩᱣᱟᱹᱜ ᱠᱟᱱ ᱫᱚᱭᱟ᱾ ᱟᱨ ᱫᱮ ᱱᱚᱛᱮ ᱠᱮᱢᱨᱟᱧ ᱢᱮ, ᱛᱤᱸᱜᱩᱱ ᱢᱮ, ᱫᱩᱲᱩᱵ ᱠᱟᱛᱮᱫ ᱫᱚ ᱵᱟᱝ᱾ ᱱᱚᱜᱼᱚᱭ ᱯᱮ ᱧᱮᱞ ᱮᱫᱟ, ᱱᱚᱣᱟ ᱫᱚ ᱡᱤᱞ ᱩᱛᱩ ᱠᱟᱱ ᱛᱟᱞᱮᱭᱟ᱾ ᱡᱤᱞ ᱛᱮ ᱟᱹᱞᱩ ᱛᱮ ᱵᱤᱞᱟᱹᱛᱤ ᱢᱤᱫᱴᱟᱝ ᱢᱮᱱᱟᱜᱼᱟ, ᱟᱨ ᱦᱟᱱᱟ ᱫᱷᱟᱨᱮ ᱫᱚ ᱜᱷᱮᱸᱴ ᱩᱛᱩᱜᱼᱟ᱾ ᱦᱮᱸ, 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 ᱚᱱᱟᱴᱟᱜ ᱥᱩᱱᱩᱢ᱾ ᱦᱟᱱᱟ, ᱦᱟᱱᱟ ᱰᱟᱹᱰᱩ ᱛᱮ ᱨᱟᱠᱟᱵ ᱢᱮ᱾ ᱱᱚᱣᱟ ᱫᱚ ᱠᱚᱯᱤ ᱜᱷᱟᱸᱴ ᱛᱟᱞᱮ᱾ ᱪᱮᱫ ᱭᱟ?